ᱯᱳᱭᱞᱳ ᱨᱮ ᱥᱟᱱᱟᱢ ᱠᱚᱜᱮ ᱡᱚᱦᱟᱨ᱾ ᱱᱚᱣᱟ ᱟᱹᱠᱤᱞ ᱢᱟᱨᱥᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱟᱨᱚ ᱟᱵᱚᱣᱟᱜ ᱱᱟᱣᱟ ᱠᱩᱠᱞᱤ ᱥᱟᱵ ᱠᱟᱛᱮᱧ ᱥᱮᱴᱮᱨ ᱟᱠᱟᱱ ᱛᱟᱵᱚᱱᱟ ᱱᱚᱣᱟ ᱱᱟᱣᱟ ᱵᱷᱤᱰᱤᱭᱳ ᱨᱮ᱾ ᱪᱚᱞᱚ ᱛᱚᱵᱮ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱠᱷᱟᱱ ᱚᱱᱟ ᱨᱮᱱᱟᱜ ᱜᱟᱵᱮ ᱨᱟᱥᱟ ᱛᱮᱫ ᱚᱠᱟ ᱦᱚᱸ ᱵᱟᱵᱚᱱ ᱛᱮᱵᱟᱜ ᱧᱟᱢ ᱫᱟᱲᱮᱭᱟᱜᱼᱟ᱾ ᱛᱮᱦᱮᱧ ᱯᱳᱭᱞᱳ ᱠᱩᱠᱞᱤ ᱨᱮᱵᱚᱱ ᱧᱮᱞᱟ, ᱥᱩᱫᱷᱤᱨ ᱢᱤᱛᱨᱚᱣᱟᱜ ᱚᱱᱩᱵᱟᱫ ᱯᱩᱛᱷᱤ ᱵᱤᱞᱤᱫ ᱵᱟᱞᱟᱝ ᱱᱚᱣᱟ ᱛᱤᱥ ᱪᱷᱟᱯᱟ ᱯᱟᱨᱥᱟᱞ ᱟᱠᱟᱱᱟ? ᱛᱮᱞᱟ 1999 ᱥᱮᱨᱢᱟ ᱨᱮ᱾ 2 ᱱᱚᱢᱵᱚᱨ ᱠᱩᱠᱞᱤ ᱨᱮ ᱢᱮᱱᱟᱜᱼᱟ, ᱚᱠᱚᱭ ᱜᱩᱨᱩ ᱴᱷᱮᱱ ᱛᱩᱢᱟᱹᱞ ᱠᱟᱛᱮ ᱥᱠᱨᱮᱯ ᱨᱩᱴ ᱥᱟᱦᱮᱵᱽ ᱫᱚ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚᱭ ᱚᱞ ᱟᱠᱟᱫᱟ? ᱛᱮᱞᱟ ᱠᱚᱞᱭᱟᱱ ᱜᱩᱨᱩ ᱴᱷᱮᱱ᱾ 3 ᱱᱚᱢᱵᱚᱨ ᱠᱩᱠᱞᱤ, ᱰᱚᱠᱴᱚᱨ ᱥᱩᱦᱩᱫ ᱠᱩᱢᱟᱨ ᱵᱷᱳᱣᱢᱤᱠ ᱫᱚ ᱪᱮᱫ ᱯᱩᱛᱷᱤ ᱥᱟᱱᱛᱟᱲᱤ ᱛᱮᱭ ᱚᱱᱩᱵᱟᱫ ᱟᱠᱟᱫᱟ? ᱛᱮᱞᱟ ᱥᱮᱨᱮᱧ ᱯᱩᱛᱷᱤ᱾ 4 ᱱᱚᱢᱵᱚᱨ ᱠᱩᱠᱞᱤ, ᱢᱟᱹᱡᱷᱤ ᱨᱟᱢᱫᱟᱥ ᱴᱩᱰᱩ ᱨᱟᱥᱠᱟ ᱫᱚ ᱛᱤᱥ ᱱᱚᱣᱟ ᱫᱷᱩᱲᱤ ᱫᱷᱟᱹᱨᱛᱤ ᱵᱟᱹᱜᱤ ᱟᱠᱟᱫᱟ? ᱛᱮᱞᱟ 1951 ᱥᱮᱨᱢᱟ ᱨᱮᱭᱟᱜ 22 ᱢᱮ ᱦᱤᱞᱳᱜ᱾ 5 ᱱᱚᱢᱵᱚᱨ ᱠᱩᱠᱞᱤ ᱨᱮ ᱢᱮᱱᱟᱜᱼᱟ, ᱢᱟᱹᱡᱷᱤ ᱨᱟᱢᱫᱟᱥ ᱴᱩᱰᱩ ᱨᱟᱥᱠᱟ ᱫᱚ ᱚᱠᱟ ᱚᱠᱛᱚ ᱨᱮᱱ ᱚᱱᱚᱞᱤᱭᱟᱹᱭ ᱛᱟᱦᱮᱸ ᱠᱟᱱᱟ? ᱛᱮᱞᱟ ᱥᱟᱱᱛᱟᱲᱤ ᱚᱞ ᱥᱟᱶᱦᱮᱫ ᱞᱟᱦᱟ ᱨᱮᱱ ᱚᱱᱚᱞᱤᱭᱟᱹᱭ ᱛᱟᱦᱮᱸ ᱠᱟᱱᱟ᱾ 6 ᱱᱚᱢᱵᱚᱨ ᱠᱩᱠᱞᱤ, ᱢᱟᱹᱡᱷᱤ ᱨᱟᱢᱫᱟᱥ ᱴᱩᱰᱩ ᱨᱮᱱ ᱟᱭᱳ ᱵᱟᱵᱟᱣᱟᱜ ᱧᱩᱛᱩᱢ ᱫᱚ ᱪᱮᱫ ᱛᱟᱦᱮᱸ ᱠᱟᱱ ᱛᱟᱹᱠᱤᱱᱟ? ᱛᱮᱞᱟ ᱵᱟᱵᱟ ᱫᱚᱭ ᱦᱩᱭᱩᱜ ᱠᱟᱱᱟ ᱥᱤᱛᱟᱨᱟᱢ ᱴᱩᱰᱩ ᱟᱨ ᱟᱭᱳ ᱫᱚᱭ ᱦᱩᱭᱩᱜ ᱠᱟᱱᱟ ᱢᱚᱧᱡᱩᱨᱤ ᱴᱩᱰᱩ᱾ ᱱᱚᱰᱮ ᱢᱚᱧᱫᱩᱨᱤ ᱴᱩᱰᱩ᱾ 7 ᱱᱚᱢᱵᱚᱨ ᱠᱩᱠᱞᱤ ᱨᱮ ᱢᱮᱱᱟᱜᱼᱟ, ᱢᱟᱹᱡᱷᱤ ᱨᱟᱢᱫᱟᱥ ᱴᱩᱰᱩ ᱫᱚ ᱡᱟᱦᱟᱸ ᱚᱠᱛᱚ ᱨᱮᱱ ᱚᱱᱚᱞᱤᱭᱟᱹᱭ ᱛᱟᱦᱮᱸ ᱠᱟᱱᱟ, ᱩᱱ ᱚᱠᱛᱚ ᱦᱚᱲ ᱦᱚᱯᱚᱱ ᱫᱚ ᱪᱮᱫ ᱧᱩᱛᱩᱢ ᱛᱮᱠᱚ ᱵᱟᱲᱟᱭᱚᱜ ᱠᱟᱱ ᱛᱟᱦᱮᱸ ᱠᱟᱱᱟ? ᱛᱮᱞᱟ ᱠᱷᱮᱨᱣᱟᱞ ᱧᱩᱛᱩᱢ ᱛᱮᱠᱚ ᱵᱟᱲᱟᱭᱚᱜ ᱠᱟᱱ ᱛᱟᱦᱮᱸᱫ᱾ 8 ᱱᱚᱢᱵᱚᱨ ᱠᱩᱠᱞᱤ ᱨᱮ ᱢᱮᱱᱟᱜᱼᱟ, ᱚᱠᱚᱭ ᱢᱟᱹᱡᱷᱤ ᱥᱟᱱᱛᱟᱲ ᱦᱩᱞ 1855 ᱠᱷᱚᱱ 56 ᱥᱮᱨᱢᱟ ᱨᱮ ᱦᱩᱭ ᱞᱮᱱ ᱚᱱᱟ ᱮ ᱧᱮᱞ ᱧᱟᱢ ᱞᱮᱫᱟ? ᱛᱮᱞᱟ ᱪᱷᱚᱴᱨᱟᱭ ᱫᱮᱥ ᱢᱟᱹᱡᱷᱤ᱾ 9 ᱱᱚᱢᱵᱚᱨ ᱠᱩᱠᱞᱤ ᱨᱮ ᱢᱮᱱᱟᱜᱼᱟ, ᱵᱤ ᱵᱤ ᱥᱚᱨᱮᱱ ᱟᱜ ᱵᱩᱫᱽᱜᱟᱹᱨᱤᱭᱟᱹ ᱟᱨ ᱫᱤᱞᱜᱟᱹᱨᱤᱭᱟᱹ ᱛᱤᱥ ᱩᱪᱷᱟᱹᱱ ᱞᱮᱱᱟ? ᱛᱮᱞᱟ 1952 ᱥᱮᱨᱢᱟ ᱨᱮ ᱫᱤᱞᱜᱟᱹᱨᱤᱭᱟᱹ ᱫᱚ᱾ ᱟᱨ 1974 ᱥᱮᱨᱢᱟ ᱨᱮ 10 ᱱᱚᱢᱵᱚᱨ ᱠᱩᱠᱞᱤ ᱨᱮ ᱢᱮᱱᱟᱜᱼᱟ, ᱵᱤ ᱵᱤ ᱥᱚᱨᱮᱱ ᱫᱚ ᱛᱤᱥ ᱮ ᱡᱟᱱᱟᱢ ᱞᱮᱱᱟ? ᱛᱮᱞᱟ 1864 ᱥᱮᱨᱢᱟ ᱨᱮ᱾ 11 ᱱᱚᱢᱵᱚᱨ ᱠᱩᱠᱞᱤ ᱨᱮ ᱢᱮᱱᱟᱜᱼᱟ, ᱥᱤᱫᱩᱯ ᱥᱚᱨᱮᱱ ᱫᱚ ᱚᱠᱚᱭ ᱠᱚ ᱢᱮᱛᱟᱭᱟ? ᱛᱮᱞᱟ, ᱪᱟᱨᱩᱪᱚᱨᱚᱱ ᱥᱤᱝ ᱜᱚᱢᱠᱮ᱾ 12 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱲᱤ ᱥᱟᱶᱦᱮᱫ ᱨᱮᱭᱟᱜ ᱯᱳᱭᱞᱳ ᱯᱟᱛᱷᱟᱢ ᱥᱟᱠᱟᱢ ᱫᱚ ᱪᱮᱫ ᱠᱟᱱᱟ? ᱛᱮᱞᱟ, ᱦᱚᱲ ᱦᱚᱯᱚᱱ ᱨᱮᱱ ᱯᱮᱲᱟ᱾ 13 ᱱᱚᱢᱵᱚᱨ ᱠᱩᱠᱞᱤ, ᱰᱷᱟᱹᱨᱣᱟᱹᱜ ᱯᱟᱛᱷᱟᱢ ᱥᱟᱠᱟᱢ ᱫᱚ ᱚᱠᱟ ᱠᱷᱚᱱ ᱪᱷᱟᱯᱟ ᱥᱚᱫᱚᱨ ᱟᱠᱟᱱᱟ? ᱛᱮᱞᱟ, ᱯᱩᱠᱩᱨᱤᱭᱟ ᱢᱤᱥᱚᱱ ᱠᱷᱚᱱ᱾ 14 ᱱᱚᱢᱵᱚᱨ ᱠᱩᱠᱞᱤ ᱨᱮ ᱢᱮᱱᱟᱜᱼᱟ, ᱡᱳᱥᱮᱯᱷ ᱦᱟᱸᱥᱫᱟ ᱟᱜ ᱢᱤᱫ ᱥᱮᱨᱮᱧ ᱯᱩᱛᱷᱤ ᱚᱞ ᱛᱟᱭ ᱢᱮ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱜᱟᱛᱮ ᱫᱚᱞ, ᱜᱟᱛᱮ ᱜᱟᱫᱮᱞ᱾ ᱡᱳᱥᱮᱯᱷ ᱦᱟᱸᱥᱫᱟ ᱟᱜ ᱢᱤᱫ ᱥᱮᱨᱮᱧ ᱯᱩᱛᱷᱤ ᱚᱞ ᱛᱟᱭ ᱢᱮ᱾ ᱱᱚᱰᱮ ᱯᱚᱛᱚᱵ ᱨᱮ ᱢᱮᱱᱟᱜᱼᱟ ᱜᱟᱛᱮ ᱜᱟᱫᱮᱞ, ᱢᱮᱱᱠᱷᱟᱱ ᱱᱚᱰᱮ ᱚᱞ ᱦᱩᱭ ᱠᱟᱱᱟ ᱜᱟᱛᱮ ᱫᱚᱞ, ᱜᱟᱛᱮ ᱫᱚᱞ᱾ 15 ᱱᱚᱢᱵᱚᱨ ᱠᱩᱠᱞᱤ ᱨᱮ ᱢᱮᱱᱟᱜᱼᱟ, ᱜᱟᱛᱮ ᱫᱚᱞ ᱯᱩᱛᱷᱤ ᱫᱚ ᱛᱤᱥ ᱪᱷᱟᱯᱟ ᱥᱚᱫᱚᱨ ᱟᱠᱟᱱ ᱛᱟᱭᱟ? ᱛᱮᱞᱟ, 1933 ᱥᱮᱨᱢᱟ ᱨᱮ᱾ 16 ᱱᱚᱢᱵᱚᱨ ᱠᱩᱠᱞᱤ, ᱡᱳᱥᱮᱯᱷ ᱦᱟᱸᱥᱫᱟᱜ ᱫᱚ ᱛᱤᱱᱟᱹᱜ ᱥᱮᱨᱢᱟ ᱨᱮ ᱡᱟᱱᱟᱢ ᱞᱮᱱᱟ? ᱛᱮᱞᱟ, 1898 ᱥᱮᱨᱢᱟ ᱨᱮ᱾ 18 ᱱᱚᱢᱵᱚᱨ ᱠᱩᱠᱞᱤ, ᱦᱩᱞ ᱢᱟᱦᱟ ᱫᱚ ᱛᱤᱥ ᱦᱩᱭᱩᱜᱼᱟ? ᱛᱮᱞᱟ, 30 ᱡᱩᱱ ᱦᱤᱞᱳᱜ, ᱡᱟᱦᱟᱸ 30 ᱡᱩᱱ ᱵᱚ ᱢᱮᱛᱟᱜ ᱠᱟᱱᱟ᱾ 19 ᱱᱚᱢᱵᱚᱨ ᱠᱩᱠᱞᱤ, ᱫᱷᱟᱹᱨᱛᱤ ᱟᱹᱫᱤᱵᱟᱹᱥᱤ ᱢᱟᱦᱟ ᱫᱤᱵᱚᱥ ᱫᱚ ᱢᱟᱱᱟᱣᱟ᱾ ᱫᱷᱟᱹᱨᱛᱤ ᱟᱹᱫᱤᱵᱟᱹᱥᱤ ᱢᱟᱦᱟ ᱛᱤᱥ ᱠᱚ ᱢᱟᱱᱟᱣᱟ? ᱛᱮᱞᱟ, 9 ᱟᱜᱚᱥᱴ, ᱡᱟᱦᱟᱸ 9 ᱟᱜᱚᱥᱴ ᱦᱤᱞᱳᱜ ᱵᱚᱱ ᱢᱟᱱᱟᱣ ᱮᱫᱟ᱾ 20 ᱱᱚᱢᱵᱚᱨ ᱠᱩᱠᱞᱤ, ᱥᱟᱱᱛᱟᱲᱤ ᱱᱟᱹᱭ ᱫᱚ ᱛᱤᱱᱟᱹᱜ ᱞᱮᱠᱟ ᱢᱮᱱᱟᱜᱼᱟ? ᱛᱮᱞᱟ, ᱮᱭᱟᱭ ᱞᱮᱠᱟ ᱥᱮ ᱥᱟᱛ ᱞᱮᱠᱟ ᱢᱮᱱᱟᱜᱼᱟ᱾ 21 ᱱᱚᱢᱵᱚᱨ ᱠᱩᱠᱞᱤ, ᱵᱤᱱᱛᱤ ᱨᱮ ᱢᱮᱱᱟᱜ ᱜᱟᱰᱟ ᱛᱤᱱᱟᱹᱜᱼᱟ? ᱛᱮᱞᱟ, ᱮᱭᱟᱭ ᱜᱟᱰᱟ, ᱥᱟᱛᱴᱤ᱾ 22 ᱱᱚᱢᱵᱚᱨ ᱠᱩᱠᱞᱤ, ᱥᱟᱱᱛᱟᱲ ᱦᱚᱯᱚᱱᱟᱜ ᱛᱷᱟᱱ ᱫᱚ ᱪᱮᱫ ᱠᱟᱱᱟ? ᱛᱮᱞᱟ, ᱥᱟᱱᱛᱟᱲ ᱦᱚᱯᱚᱱᱟᱜ ᱛᱷᱟᱱ ᱫᱚ ᱪᱮᱫ ᱪᱮᱫ? ᱛᱮᱞᱟ, ᱡᱟᱦᱮᱨ ᱛᱷᱟᱱ ᱟᱨ ᱢᱟᱹᱡᱷᱤ ᱛᱷᱟᱱ᱾ 23 ᱱᱚᱢᱵᱚᱨ ᱠᱩᱠᱞᱤ, ᱠᱟᱬᱮ ᱫᱚ ᱛᱤᱥ ᱠᱚ ᱟᱬᱜᱚᱭᱟ? ᱛᱮᱞᱟ, ᱵᱷᱟᱸᱰᱟᱱ ᱨᱮ᱾ 24 ᱱᱚᱢᱵᱚᱨ ᱠᱩᱠᱞᱤ, ᱛᱩᱯᱩᱱ ᱱᱟᱹᱭ ᱫᱚ ᱚᱠᱟ ᱠᱷᱚᱱ ᱡᱟᱱᱟᱢ ᱟᱠᱟᱱᱟ? ᱛᱮᱞᱟ, ᱞᱩᱜᱩᱵᱩᱨᱩ ᱜᱷᱟᱱᱴᱟ ᱵᱟᱲᱮ ᱠᱷᱚᱡ᱾ 25 ᱱᱚᱢᱵᱚᱨ ᱠᱩᱠᱞᱤ, ᱯᱮᱲᱟ ᱦᱚᱲ ᱯᱟᱛᱷᱟᱢ ᱥᱟᱠᱟᱢ ᱛᱤᱱᱟᱹᱜ ᱥᱮᱨᱢᱟ ᱨᱮ ᱪᱷᱟᱯᱟ ᱥᱚᱫᱚᱨ ᱟᱠᱟᱱᱟ? ᱛᱮᱞᱟ, 1922 ᱥᱮᱨᱢᱟ ᱨᱮ᱾ 26 ᱱᱚᱢᱵᱚᱨ ᱠᱩᱠᱞᱤ ᱨᱮ ᱢᱮᱱᱟᱜᱼᱟ, ᱯᱮᱲᱟ ᱦᱚᱲ ᱯᱟᱛᱷᱟᱢ ᱥᱟᱠᱟᱢ ᱨᱮᱱ ᱥᱟᱼᱥᱟᱯᱲᱟᱣᱤᱡ ᱫᱚ ᱚᱠᱚᱭ ᱠᱟᱱᱟᱭ? ᱛᱮᱞᱟ, ᱡᱮ ᱜᱚᱥᱰᱟᱞ᱾ 27 ᱱᱚᱢᱵᱚᱨ ᱠᱩᱠᱞᱤ, ᱯᱚᱥᱪᱤᱢ ᱵᱚᱝᱜᱚ ᱨᱮᱱᱟᱜ ᱯᱟᱹᱭᱞᱟᱹ ᱚᱞᱪᱤᱠᱤ ᱞᱤᱯᱤ ᱨᱮᱱᱟᱜ ᱯᱨᱮᱥ ᱫᱚ ᱚᱠᱟᱨᱮ? ᱛᱮᱞᱟ, ᱪᱟᱸᱫᱟᱱ ᱯᱨᱮᱥ, ᱥᱟᱨᱮᱝᱜᱟ, ᱵᱟᱸᱠᱩᱲᱟ ᱨᱮ ᱢᱮᱱᱟᱜᱼᱟ᱾ 28 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱲ ᱢᱩᱫᱽᱨᱮ ᱯᱟᱹᱭᱞᱟᱹ IPS ᱫᱚ ᱚᱠᱚᱭ? ᱛᱮᱞᱟ, ᱜᱩᱨᱩᱪᱚᱨᱚᱱ ᱢᱩᱨᱢᱩ ᱜᱚᱢᱠᱮ, ᱜᱩᱨᱩᱪᱚᱨᱚᱱ ᱢᱩᱨᱢᱩ ᱜᱚᱢᱠᱮ᱾ 29 ᱱᱚᱢᱵᱚᱨ ᱠᱩᱠᱞᱤ, 29 ᱱᱚᱢᱵᱚᱨ ᱠᱩᱠᱞᱤ ᱨᱮ ᱢᱮᱱᱟᱜᱼᱟ, ᱦᱚᱲ ᱵᱟᱯᱞᱟ ᱯᱩᱛᱷᱤ ᱫᱚ ᱚᱠᱚᱭᱟᱜ ᱠᱟᱱᱟ? ᱛᱮᱞᱟ, ᱥᱴᱤᱯᱷᱮᱱ ᱦᱤᱠᱤᱢ ᱢᱩᱨᱢᱩ ᱜᱚᱢᱠᱮᱭᱟᱜ᱾ 30 ᱱᱚᱢᱵᱚᱨ ᱠᱩᱠᱞᱤ ᱨᱮ ᱢᱮᱱᱟᱜᱼᱟ, ᱟᱨᱟᱜ ᱯᱤᱭᱟᱞ ᱯᱩᱨ ᱜᱟᱭᱟᱱ ᱯᱩᱛᱷᱤ ᱫᱚ ᱚᱠᱚᱭᱟᱜ ᱠᱟᱱᱟ? ᱛᱮᱞᱟ, ᱴᱤ ᱠᱮ ᱨᱟᱯᱟᱡᱟᱜ᱾ 31 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱲᱤ ᱛᱮ ᱯᱟᱹᱭᱞᱟᱹ ᱛᱚᱨᱡᱚᱢᱟ ᱯᱷᱤᱞᱢ ᱫᱚ ᱪᱮᱫ ᱠᱟᱱᱟ? ᱛᱮᱞᱟ, ᱢᱟᱨᱥᱟᱞ, ᱡᱟᱦᱟᱸ ᱫᱚ ᱢᱟᱨᱥᱟᱞ᱾ 32 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱞ ᱯᱟᱨᱜᱟᱱᱟ ᱟᱨ ᱯᱟᱦᱟᱲᱤᱭᱟᱹ ᱠᱚᱣᱟᱜ ᱤᱛᱤᱦᱟᱥ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱪᱳᱭᱛᱚᱱ ᱦᱮᱢᱵᱨᱚᱢᱟᱜ, ᱪᱳᱭᱛᱚᱱ ᱦᱮᱢᱵᱨᱚᱢ ᱜᱚᱢᱠᱮᱭ ᱚᱞ ᱟᱠᱟᱫᱟ᱾ 33 ᱱᱚᱢᱵᱚᱨ ᱠᱩᱠᱞᱤ ᱨᱮ ᱢᱮᱱᱟᱜᱼᱟ, ᱥᱟᱱᱛᱟᱲᱤ ᱥᱟᱶᱦᱮᱫ ᱨᱮᱱᱟᱜ ᱡᱩᱜᱽ ᱫᱚ ᱛᱤᱱᱟᱹᱜ ᱠᱚ ᱦᱟᱹᱴᱤᱧ ᱟᱠᱟᱫᱟ? ᱛᱮᱞᱟ, ᱯᱮᱭᱟ ᱦᱟᱹᱴᱤᱧ ᱛᱮ ᱦᱟᱹᱴᱤᱧ ᱟᱠᱟᱱᱟ, ᱥᱮ ᱯᱮᱭᱟ ᱠᱚ ᱦᱟᱹᱴᱤᱧ ᱟᱠᱟᱫᱟ᱾ 34 ᱱᱚᱢᱵᱚᱨ ᱠᱩᱠᱞᱤ ᱨᱮ ᱢᱮᱱᱟᱜᱼᱟ, ᱪᱟᱸᱫᱟᱱ ᱯᱨᱮᱥ ᱥᱟᱨᱮᱝᱜᱟ ᱫᱚ ᱛᱤᱥ ᱛᱷᱟᱯᱚᱱ ᱟᱠᱟᱱᱟ? ᱥᱮ ᱪᱟᱸᱫᱟᱱ ᱯᱨᱮᱥ ᱫᱚ ᱛᱤᱥ ᱛᱷᱟᱯᱚᱱ ᱟᱠᱟᱱᱟ? ᱛᱮᱞᱟ, 1943 ᱥᱮᱨᱢᱟ ᱨᱮ᱾ 35 ᱱᱚᱢᱵᱚᱨ ᱠᱩᱠᱞᱤ, ᱛᱤᱥ ᱠᱷᱚᱱ ᱯᱚᱪᱷᱤᱢ ᱵᱟᱝᱞᱟ ᱥᱚᱨᱠᱟᱨ ᱦᱩᱞ ᱢᱟᱦᱟᱭ ᱵᱟᱛᱟᱣ ᱞᱮᱫᱟ? ᱛᱮᱞᱟ, 1984 ᱥᱮᱨᱢᱟ ᱨᱮᱭᱟᱜ 30 ᱡᱩᱱ ᱦᱤᱞᱳᱜ, ᱡᱟᱦᱟᱸ ᱫᱚ 1994 ᱥᱟᱞ ᱨᱮᱱᱟᱜ 30 ᱡᱩᱱ ᱦᱤᱞᱳᱜ᱾ 36 ᱱᱚᱢᱵᱚᱨ ᱠᱩᱠᱞᱤ, ᱥᱚᱦᱤᱫ ᱠᱷᱩᱫᱤᱨᱟᱢ ᱵᱚᱥᱩ ᱨᱮᱱ ᱜᱚᱲᱚᱢ ᱛᱮᱫ ᱫᱚ ᱚᱠᱚᱭ ᱥᱟᱱᱛᱟᱲᱮ ᱛᱟᱦᱮᱸ ᱠᱟᱱᱟ?